ᱥᱟᱱᱟᱢ ᱜᱟᱛᱮ ᱠᱚ ᱡᱚᱦᱟᱨ᱾ ᱛᱮᱦᱮᱧ ᱫᱚ ᱵᱷᱩᱵᱽᱱᱮᱥᱚᱨ ᱨᱮᱭᱟᱜ ᱟᱹᱫᱤᱵᱟᱹᱥᱤ ᱢᱮᱞᱟ ᱨᱮᱵᱚᱱ ᱥᱮᱴᱮᱨ ᱟᱠᱟᱱᱟ᱾ ᱛᱮᱦᱮᱧ ᱫᱚ ᱟᱵᱚ 62 ᱯᱨᱚᱠᱟᱨ ᱟᱹᱫᱤᱵᱟᱹᱥᱤ ᱢᱮᱱᱟᱜ ᱵᱚᱱᱟ, ᱩᱱᱠᱩᱣᱟᱜ ᱚᱲᱟᱜ ᱫᱩᱣᱟᱹᱨ ᱵᱤᱥᱚᱭ ᱛᱮ ᱪᱮᱫ ᱞᱮᱠᱟ ᱠᱚ ᱫᱮᱠᱷᱟᱣ ᱟᱵᱚᱱ ᱠᱟᱱᱟ, ᱚᱱᱟ ᱵᱚᱱ ᱧᱮᱞ ᱥᱟᱸᱜᱮ ᱞᱮᱜᱮ᱾ ᱱᱚᱜᱼᱚᱭ ᱢᱤᱫᱴᱟᱝ ᱱᱚᱣᱟ ᱚᱲᱟᱜ ᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱵᱮᱥ, ᱛᱤᱱᱟᱹᱜ ᱱᱟᱯᱟᱭ ᱠᱚ ᱵᱮᱱᱟᱣ ᱟᱠᱟᱫᱼᱟ᱾ ᱟᱨᱦᱚᱸ ᱱᱚᱜᱼᱚᱭ ᱱᱚᱣᱟ ᱨᱮᱦᱚᱸ ᱛᱤᱱᱟᱹᱜ ᱪᱚᱨᱚᱠ ᱢᱮᱞᱟ ᱠᱚ ᱵᱮᱱᱟᱣ ᱟᱠᱟᱫᱼᱟ᱾ ᱱᱚᱰᱮ ᱢᱮᱱᱟᱜᱼᱟ, ᱵᱟᱸᱫᱤ ᱠᱚ ᱢᱮᱱᱟᱜᱼᱟ, ᱛᱟᱨᱯᱚᱨᱮ ᱫᱷᱟᱨ ᱫᱷᱟᱨ ᱛᱮ ᱟᱹᱰᱤ ᱪᱚᱨᱚᱠ ᱵᱟᱦᱟ ᱠᱚ ᱨᱚᱦᱚᱭ ᱟᱠᱟᱫ ᱠᱚ, ᱟᱹᱰᱤ ᱪᱮᱦᱨᱟ ᱧᱮᱞᱚᱜ ᱠᱟᱱᱟ᱾ ᱪᱮᱫ ᱞᱮᱠᱟ ᱟᱵᱚ ᱟᱹᱫᱤᱵᱟᱹᱥᱤ ᱛᱤᱱᱟᱹᱜ ᱱᱟᱯᱟᱭ, ᱛᱤᱱᱟᱹᱜ ᱵᱮᱥ ᱵᱚᱱ ᱛᱟᱦᱮᱱᱟ, ᱚᱱᱟ ᱠᱚ ᱱᱚᱰᱮ ᱠᱚ ᱫᱮᱠᱷᱟᱣ ᱟᱠᱟᱫ ᱠᱚᱣᱟ ᱡᱮ ᱟᱵᱚ ᱮᱴᱟᱜ ᱡᱟᱹᱛᱤ ᱠᱚᱦᱚᱸ ᱠᱚ ᱧᱮᱞ ᱫᱟᱲᱮᱭᱟᱜ ᱢᱟ ᱡᱮ ᱱᱚᱝᱠᱟ ᱟᱹᱫᱤᱵᱟᱹᱥᱤ ᱫᱚᱠᱚ ᱛᱟᱦᱮᱱ ᱠᱟᱱᱟ ᱢᱮᱱᱛᱮ᱾ ᱚᱱᱟ ᱠᱷᱟᱹᱛᱤᱨ ᱡᱟᱦᱟᱸ ᱛᱤᱱᱟᱹᱜ ᱥᱟᱯᱟᱵ ᱢᱮᱱᱟᱜ ᱛᱟᱵᱚᱱᱟ ᱟᱵᱚ ᱟᱹᱫᱤᱵᱟᱹᱥᱤᱭᱟᱜ, ᱡᱚᱛᱚ ᱱᱚᱰᱮ ᱠᱚ ᱫᱮᱠᱷᱟᱣ ᱦᱚᱪᱚ ᱟᱠᱟᱫᱼᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱯᱟᱲ ᱠᱚ ᱵᱮᱱᱟᱣ ᱟᱠᱟᱫᱼᱟ᱾ ᱱᱚᱜᱼᱚ ᱱᱚᱝᱠᱟ ᱟᱵᱚ ᱟᱹᱛᱩ ᱫᱤᱥᱚᱢ ᱨᱮᱵᱚᱱ ᱛᱟᱦᱮᱱᱟ᱾ ᱟᱫᱚ ᱵᱷᱩᱵᱽᱱᱮᱥᱚᱨ ᱨᱮᱫᱚ ᱦᱟᱸᱜ ᱵᱟᱡᱟᱨ ᱴᱟᱡᱟᱨ ᱠᱟᱛᱷᱟ ᱥᱮ ᱱᱚᱝᱠᱟ ᱫᱚ ᱵᱟᱭ ᱦᱩᱭ ᱵᱟᱲᱟᱜᱼᱟ᱾ ᱚᱱᱟ ᱠᱷᱟᱹᱛᱤᱨ ᱟᱵᱚ ᱟᱹᱛᱩ ᱫᱤᱥᱚᱢ ᱨᱮᱭᱟᱜ ᱠᱚ ᱫᱮᱠᱷᱟᱣᱮᱫᱼᱟ, ᱪᱮᱫ ᱞᱮᱠᱟ ᱟᱹᱛᱩ ᱫᱤᱥᱚᱢ ᱨᱮᱵᱚᱱ ᱛᱟᱦᱮᱱᱟ, ᱪᱮᱫ ᱞᱮᱠᱟ ᱯᱟᱲ ᱠᱚᱵᱚᱱ ᱵᱮᱱᱟᱣᱟ᱾ ᱱᱚᱜᱼᱚ ᱱᱚᱝᱠᱟ ᱱᱚᱜᱼᱚᱭ ᱧᱮᱞ ᱫᱟᱲᱮᱭᱟᱜ ᱯᱮ, ᱱᱩᱠᱩ ᱦᱚᱸ ᱱᱟᱣᱟ ᱜᱮ ᱪᱤᱞᱤ ᱡᱟᱹᱛᱤ ᱦᱚᱲ ᱠᱟᱱ ᱪᱚᱝ ᱠᱚ, ᱱᱩᱠᱩ ᱦᱚᱸ ᱟᱠᱚᱣᱟᱜ ᱟᱭᱰᱮᱱᱴᱤᱴᱤ ᱠᱚ ᱫᱮᱠᱷᱟᱣᱮᱫ ᱛᱟᱠᱚᱣᱟ᱾ 62 ᱟᱹᱫᱤᱵᱟᱹᱥᱤ ᱠᱷᱚᱱ ᱥᱟᱱᱛᱟᱲ ᱦᱚᱸ ᱟᱵᱚ ᱢᱤᱫ ᱵᱷᱟᱜᱽ ᱢᱮᱱᱟᱜ ᱵᱚᱱ ᱜᱮᱭᱟ᱾ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱥᱟᱱᱛᱟᱲ ᱚᱲᱟᱜ ᱠᱟᱱᱟ᱾ ᱱᱚᱜᱼᱚᱭ ᱱᱚᱣᱟ ᱫᱚ ᱦᱟᱸᱜ ᱱᱚᱰᱮ ᱡᱟᱦᱟᱸ ᱢᱮᱱᱟᱜᱼᱟ, ᱱᱚᱣᱟ ᱫᱚ ᱡᱟᱦᱮᱨ ᱠᱟᱱ ᱛᱟᱵᱚᱱᱟ, ᱡᱟᱦᱮᱨ᱾ ᱤᱱᱟᱹ ᱯᱚᱨᱮ ᱦᱟᱱᱟ ᱯᱟᱦᱴᱟ ᱨᱮ ᱢᱮᱱᱟᱜᱼᱟ ᱜᱚᱥᱟᱬᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱠᱚ ᱵᱮᱱᱟᱣ ᱟᱠᱟᱫᱼᱟ ᱵᱟᱦᱟ ᱵᱟᱜᱟᱱ, ᱫᱷᱟᱨ ᱫᱷᱟᱨ ᱛᱮ ᱚᱲᱟᱜ ᱠᱟᱱ ᱛᱟᱠᱚᱣᱟ᱾ ᱟᱵᱚ ᱥᱟᱱᱛᱟᱲ ᱟᱹᱛᱩ ᱪᱮᱫ ᱞᱮᱠᱟ ᱛᱟᱦᱮᱱᱟ ᱚᱱᱛᱮ᱾ ᱱᱚᱰᱮ ᱜᱟᱹᱰᱭᱟᱹ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱫᱚ ᱦᱟᱹᱠᱩ ᱠᱚ ᱟᱲᱟᱜ ᱟᱠᱟᱫ ᱠᱚ ᱛᱟᱵᱚᱱᱟ᱾ ᱟᱨ ᱱᱚᱜᱼᱚᱭ ᱫᱷᱟᱨ ᱫᱷᱟᱨ ᱛᱮ, ᱡᱷᱟᱹᱱᱴᱤ ᱫᱷᱟᱨ ᱫᱷᱟᱨ ᱛᱮ ᱵᱟᱦᱟ ᱫᱟᱨᱮ ᱨᱚᱦᱚᱭ ᱟᱠᱟᱱᱟ ᱟᱨ ᱡᱚᱱᱚᱜ ᱠᱚ ᱢᱮᱱᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱡᱚᱛᱚ ᱥᱟᱢᱟᱱ ᱧᱮᱞ ᱫᱟᱲᱮᱭᱟᱜ ᱠᱟᱱᱟ ᱯᱮ, ᱱᱚᱜᱼᱚᱭ ᱵᱟᱦᱟ ᱠᱚ, ᱩᱱᱠᱩ ᱵᱚᱸᱜᱟ ᱛᱟᱵᱚ, ᱛᱟᱨᱯᱚᱨᱮ ᱜᱚᱥᱟᱬᱮ᱾ ᱵᱟᱨᱤᱯᱟᱫᱟ ᱠᱷᱚᱱ? ᱵᱟᱨᱤᱯᱟᱫᱟ ᱚᱠᱟ ᱡᱟᱭᱜᱟ ᱱᱟᱦᱟᱜ? ᱰᱟᱠᱚᱭ ᱵᱤᱱ ᱟᱸᱡᱚᱢ ᱟᱠᱟᱫᱟ? ᱦᱮᱸ, ᱦᱮᱸ, ᱰᱟᱠᱚᱭ᱾ ᱟᱨ ᱵᱚᱲ ᱰᱟᱠᱚᱭ ᱥᱮ ᱥᱟᱱ ᱰᱟᱠᱚᱭ ᱦᱟᱸᱜ? ᱵᱚᱲ ᱰᱟᱠᱚᱭ, ᱵᱚᱲ ᱰᱟᱠᱚᱭ᱾ ᱟᱪᱪᱷᱟ, ᱟᱪᱪᱷᱟ᱾ ᱢᱮᱥᱟ ᱠᱟᱛᱮ ᱢᱮᱱᱟᱜᱼᱟ᱾ ᱟᱪᱪᱷᱟ, ᱟᱪᱪᱷᱟ᱾ ᱛᱤᱱ ᱫᱤᱱ ᱠᱷᱚᱱ ᱯᱮ ᱛᱟᱦᱮᱱ ᱠᱟᱱᱟ ᱱᱚᱰᱮ ᱫᱚ? ᱵᱟᱵᱟ ᱦᱟᱱᱮ ᱡᱟᱱᱩᱣᱟᱨᱤ 26 ᱦᱤᱞᱳᱜ ᱠᱷᱚᱱ᱾ ᱡᱟᱱᱩᱣᱟᱨᱤ 26 ᱦᱤᱞᱳᱜ ᱠᱷᱚᱱ? ᱞᱮ ᱛᱟᱦᱮᱸ᱾ ᱦᱳᱭ, ᱱᱚᱣᱟ ᱠᱚ ᱵᱮᱱᱟᱣ? ᱦᱟᱱᱮ ᱥᱟᱠᱨᱟᱛ ᱫᱚᱥᱟᱨ ᱜᱟᱹᱲᱤ ᱟᱥᱮᱱ ᱥᱮᱱ ᱞᱮ ᱦᱮᱡ ᱟᱠᱟᱱᱟ᱾ ᱟᱪᱪᱷᱟ᱾ ᱵᱮᱱᱟᱣ ᱫᱚ ᱛᱤᱱᱟᱹᱜ ᱫᱤᱱ ᱞᱟᱜᱟᱣ ᱮᱱᱟ ᱚᱱᱟ ᱵᱮᱱᱟᱣ? 7 ᱫᱤᱱ᱾ 7 ᱫᱤᱱ᱾ ᱵᱷᱤᱛᱤᱨ ᱨᱮᱫᱚ ᱦᱟᱸᱜ ᱪᱮᱫ ᱠᱚ ᱢᱮᱱᱟᱜᱼᱟ? ᱦᱮᱸ? ᱵᱷᱤᱛᱤᱨ ᱨᱮ ᱪᱮᱫ ᱦᱚᱸ ᱵᱟᱸᱫᱮ ᱢᱤᱫᱴᱟᱝ ᱢᱮᱱᱟᱜᱼᱟ ᱟᱨ ᱱᱚᱣᱟ ᱠᱚ ᱵᱟᱨᱦᱮ ᱨᱮ ᱧᱮᱞ ᱡᱚᱝ ᱞᱮᱠᱟᱱᱟᱜ ᱵᱟᱝ? ᱦᱮᱸ᱾ ᱟᱪᱪᱷᱟ, ᱮᱠᱞᱟ ᱜᱮ ᱥᱮ ᱟᱨ ᱚᱠᱚᱭ ᱠᱚ? ᱵᱟᱨ ᱦᱚᱲ ᱟᱹᱞᱤᱧ᱾ ᱟᱢ ᱟᱨ? ᱟᱨ ᱢᱤᱫᱴᱮᱡ᱾ ᱠᱚᱲᱟ ᱜᱮ ᱦᱟᱸᱜ? ᱠᱚᱲᱟ ᱜᱮ ᱱᱟᱜ? ᱦᱳᱭ᱾ ᱩᱱᱤ ᱦᱚᱸ ᱚᱸᱰᱮᱱᱤᱡ ᱜᱮ? ᱦᱳᱭ᱾ ᱟᱪᱪᱷᱟ᱾ ᱟᱨ ᱱᱚᱣᱟ ᱫᱚ ᱦᱟᱸᱜ ᱟᱵᱚᱣᱟᱜ ᱡᱟᱦᱮᱨ ᱦᱟᱸᱜ ᱵᱟᱝ? ᱦᱳᱭ᱾ ᱟᱪᱪᱷᱟ᱾ ᱱᱚᱣᱟ ᱡᱟᱦᱮᱨ ᱛᱟᱵᱚ ᱟᱨ ᱦᱟᱱᱟ ᱫᱚ ᱦᱟᱸᱜ ᱪᱮᱫ ᱠᱚ? ᱦᱳᱭ, ᱜᱚᱸᱥᱟᱲᱮ᱾ ᱜᱚᱸᱥᱟᱲᱮ ᱛᱟᱦᱮᱱ ᱛᱟᱵᱚᱱᱟ᱾ ᱟᱪᱪᱷᱟ᱾ ᱟᱨ ᱱᱚᱣᱟ ᱫᱚ ᱦᱟᱸᱜ ᱠᱩᱸᱧ ᱛᱟᱵᱚ᱾ ᱦᱮᱸ᱾ ᱠᱩᱸᱧ ᱫᱟᱜ᱾ ᱦᱟᱱᱟ ᱯᱩᱠᱷᱨᱤ ᱛᱟᱵᱚ᱾ ᱦᱟᱱᱟ ᱯᱩᱠᱷᱨᱤ ᱛᱟᱵᱚ᱾ ᱦᱳᱭ᱾ ᱚᱱᱟ ᱨᱮ ᱦᱟᱹᱠᱩ ᱠᱚ ᱢᱮᱱᱟᱜ ᱟᱠᱟᱫ ᱠᱚᱣᱟ᱾ ᱦᱮᱸ᱾ ᱱᱚᱝᱠᱟ ᱜᱮ ᱟᱨᱦᱚᱸ ᱮᱴᱟᱜ ᱠᱚ ᱦᱚᱸ ᱚᱲᱟᱜ ᱫᱩᱣᱟᱹᱨ ᱟᱨ ᱟᱠᱚᱣᱟᱜ ᱪᱮᱫ ᱞᱮᱠᱟ ᱠᱚ ᱛᱟᱦᱮᱱᱟ, ᱚᱱᱟ ᱵᱤᱥᱚᱭ ᱠᱚᱛᱮ ᱱᱚᱰᱮ ᱠᱚ ᱞᱟᱹᱭ ᱟᱠᱟᱫᱼᱟ᱾ ᱟᱨ ᱱᱚᱝᱠᱟ ᱪᱤᱛᱨᱚ ᱛᱮᱦᱚᱸ ᱠᱚ ᱵᱟᱲᱟᱭ ᱦᱚᱪᱚ ᱟᱠᱟᱫᱼᱟ ᱡᱮ ᱪᱮᱫ ᱞᱮᱠᱟ ᱟᱠᱚ ᱚᱲᱟᱜ ᱫᱩᱣᱟᱹᱨ ᱥᱟᱡᱟᱣ ᱥᱟᱯᱲᱟᱣ ᱦᱩᱭᱩᱜᱼᱟ ᱟᱨ ᱵᱟᱲᱜᱮ ᱠᱚᱨᱮ ᱪᱮᱫ ᱠᱚ ᱨᱚᱦᱚᱭ ᱠᱟᱛᱮ ᱟᱠᱚ ᱩᱛᱩ ᱵᱟᱠᱷᱨᱟ ᱠᱚᱠᱚ ᱥᱚᱧᱪᱚᱭᱟ, ᱚᱱᱟ ᱠᱚᱨᱮᱱᱟᱜ ᱱᱚᱰᱮ ᱠᱚ ᱫᱮᱠᱷᱟᱣ ᱟᱠᱟᱫᱼᱟ᱾ ᱟᱨ ᱱᱩᱠᱩ ᱠᱚ ᱦᱮᱡ ᱟᱠᱟᱱᱟ, ᱟᱹᱰᱤᱜᱟᱱ ᱧᱮᱧᱮᱞ ᱠᱚ ᱱᱚᱰᱮ ᱢᱮᱱᱟᱜ ᱠᱚᱣᱟ, ᱟᱹᱰᱤᱜᱟᱱ ᱦᱚᱲ ᱧᱮᱧᱮᱞ ᱠᱚ ᱦᱮᱡ ᱟᱠᱟᱱᱟ ᱱᱚᱰᱮ᱾ ᱪᱮᱫ ᱞᱮᱠᱟ ᱟᱹᱫᱤᱵᱟᱹᱥᱤ ᱠᱚᱣᱟᱜ ᱞᱟᱭᱼᱞᱟᱠᱪᱟᱨ ᱪᱟᱹᱞᱤ ᱪᱚᱞᱚᱱᱤ, ᱚᱱᱟ ᱵᱤᱥᱚᱭ ᱛᱮ ᱧᱮᱧᱮᱞ ᱠᱚ ᱦᱮᱡ ᱟᱠᱟᱱᱟ᱾ ᱟᱨ ᱩᱱᱟᱹᱜ ᱵᱟᱠᱚ ᱵᱟᱲᱟᱭᱟ ᱥᱮ ᱟᱹᱫᱤᱵᱟᱹᱥᱤ ᱠᱚᱣᱟᱜ ᱟᱠᱚ ᱪᱮᱫ ᱞᱮᱠᱟ ᱠᱚ ᱛᱟᱦᱮᱱᱟ, ᱪᱮᱫ ᱞᱮᱠᱟ ᱵᱟᱝ, ᱚᱱᱟ ᱵᱤᱥᱚᱭ ᱛᱮ᱾ ମାଉସୀ ଘର କୋଉଠି? ଆଜ୍ଞା? ମୟୂରଭଞ୍ଜ। ମୟୂରଭଞ୍ଜ କୋଉ ଜାଗା? ଆଜ୍ଞା? ଯଶୀପୁର। ଆଚ୍ଛା, ଆଚ୍ଛା। ବାରିପଦା ସାଇଡ୍ ତ? ହଁ। ଏ ପତ୍ରର ତିଆରି ହେଇଛି ଏଇଟା? ଏଟା ମାକଡ଼ିଆ ଘର। ମାକଡ଼ିଆ ଘର। ମଣିଷ ରୁହନ୍ତି, ତାଙ୍କ ଜାତି ମାକଡ଼ିଆ। ହଁ, ମାକଡ଼ିଆ। ସେଠି ମଣିଷ ରୁହନ୍ତି? ଲାଷ୍ଟ? 5 ତାରିଖ। 5 ତାରିଖ। 5 ତାରିଖ ଦିନ ସମସ୍ତେ ପଳେଇବ? ରହିବ? ଏ ଘର ଯାହାକୁ ସବୁଦିନ ଏଇଟା ରହୁଛି, ମାନେ ଇଏ। ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱣᱟ ᱢᱟᱠᱲᱤᱭᱟᱹ ᱜᱷᱚᱨ᱾ ᱱᱚᱣᱟ ᱫᱚ ᱦᱟᱸᱜ, ᱱᱚᱣᱟ ᱫᱚ ᱫᱮᱠᱷᱟᱣ ᱛᱮᱫ ᱠᱚ ᱫᱮᱠᱷᱟᱣ ᱠᱟᱱᱟ᱾ ᱱᱚᱰᱮ ᱫᱚ ᱱᱤᱛᱚᱜ ᱫᱚ ᱚᱲᱟᱜ ᱦᱚᱲ ᱫᱚ ᱵᱟᱠᱚ ᱛᱟᱦᱮᱱ ᱠᱟᱱᱟ, ᱡᱮ ᱡᱟᱦᱟᱱ ᱠᱚ ᱵᱟᱠᱚ ᱛᱟᱦᱮᱱ ᱠᱟᱱᱟ, ᱠᱷᱟᱹᱞᱤ ᱫᱮᱠᱷᱟᱣ ᱛᱮᱫ ᱠᱚ ᱫᱮᱠᱷᱟᱣ ᱠᱟᱜᱼᱟ ᱡᱮ ᱦᱚᱲ ᱠᱚᱠᱚ ᱵᱟᱲᱟᱭ ᱫᱟᱲᱮᱭᱟᱜ ᱢᱟ ᱱᱚᱝᱠᱟ ᱦᱚᱸᱠᱚ ᱛᱟᱦᱮᱱ ᱠᱟᱱᱟ ᱢᱮᱱᱛᱮ᱾ ᱱᱚᱜᱼᱚᱭ ᱱᱚᱣᱟ ᱫᱚ ᱯᱟᱞᱮ ᱟᱠᱚᱣᱟᱜ ᱵᱚᱸᱜᱟ ᱡᱟᱭᱜᱟ ᱠᱟᱱᱟ᱾ ᱱᱚᱣᱟ ᱫᱚ ᱵᱚᱸᱜᱟ ᱛᱷᱟᱱ ᱠᱟᱱ ᱛᱟᱠᱚᱣᱟ, ᱵᱚᱸᱜᱟᱭᱟᱠᱚ᱾ ᱟᱨ ᱱᱚᱜᱼᱚ ᱱᱚᱝᱠᱟ ᱠᱚ, ᱟᱨ ᱱᱚᱣᱟ ᱥᱟᱭᱤᱰ ᱨᱮᱫᱚ ᱱᱚᱝᱠᱟ ᱡᱤᱨᱟᱹ ᱢᱚᱥᱞᱟ ᱠᱚ, ᱥᱟᱥᱟᱝ ᱠᱚ, ᱮᱢᱟᱱ ᱛᱮᱭᱟᱜ ᱠᱚ ᱫᱚᱠᱟᱱ ᱟᱠᱟᱫᱼᱟ, ᱩᱛᱩ ᱡᱤᱱᱤᱥ ᱠᱚᱜᱮ᱾ ᱱᱚᱣᱟ ᱫᱚ ᱢᱚᱥᱞᱟ ᱢᱚᱥᱞᱤ ᱠᱚᱜᱮ ᱟᱹᱰᱤ ᱜᱟᱱ ᱠᱚ ᱫᱚᱠᱟᱱ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱚᱛᱚ ᱫᱚᱠᱟᱱ ᱨᱮ ᱞᱚᱜᱚᱱ ᱧᱚᱜ ᱛᱮᱵᱚᱱ ᱯᱟᱨᱚᱢᱚᱜ ᱠᱟᱱᱟ᱾ ᱱᱚᱣᱟ ᱩᱛᱩ ᱡᱤᱱᱤᱥ ᱠᱚᱜᱮ ᱟᱹᱰᱤ ᱜᱟᱱ ᱡᱤᱱᱤᱥ ᱠᱚᱠᱚ ᱫᱚᱠᱟᱱ ᱟᱠᱟᱫᱼᱟ, ᱡᱮ ᱦᱟᱛᱟᱣᱮᱫᱼᱟ ᱠᱚ᱾ ᱱᱚᱣᱟ ᱫᱚ ᱚᱠᱟ ᱢᱚᱥᱞᱟ ᱯᱷᱮᱠᱴᱨᱤ ᱠᱷᱚᱱ ᱥᱮ ᱠᱳᱢᱯᱟᱱᱤ ᱠᱷᱚᱱ ᱫᱚ ᱵᱟᱠᱚ ᱟᱹᱜᱩ ᱠᱟᱜᱼᱟ, ᱱᱚᱣᱟ ᱫᱚ ᱟᱠᱚ ᱵᱟᱲᱜᱮ ᱠᱚᱨᱮ ᱡᱟᱦᱟᱱᱟᱜ ᱠᱚ ᱨᱚᱦᱚᱭ ᱠᱟᱛᱮ ᱠᱚ ᱟᱹᱜᱩ ᱠᱟᱜᱼᱟ᱾ ᱚᱱᱟ ᱨᱚᱦᱚᱭ ᱵᱟᱲᱜᱮ ᱠᱚᱨᱮᱱᱟᱜ ᱨᱚᱦᱚᱭ ᱢᱚᱥᱞᱟ ᱠᱚᱜᱮ ᱱᱚᱰᱮ ᱠᱚ ᱟᱹᱠᱷᱨᱤᱧᱮᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱠᱚ ᱟᱹᱰᱤ ᱡᱳᱨ ᱜᱚᱴᱟ ᱜᱮᱠᱚ ᱟᱹᱠᱷᱨᱤᱧᱮᱜᱼᱟ, ᱡᱚᱛᱚ ᱜᱮ ᱵᱮᱥ ᱵᱮᱥ ᱜᱮᱠᱚ ᱟᱹᱠᱷᱨᱤᱧᱮᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ᱾ ᱪᱚᱞᱚ ᱟᱨᱦᱚᱸ ᱢᱟᱲᱟᱝ ᱥᱮᱫ ᱵᱚᱱ ᱧᱮᱞ ᱞᱮᱜᱮ ᱪᱮᱫ ᱠᱚᱠᱚ ᱟᱹᱜᱩ ᱠᱟᱜᱼᱟ ᱦᱟᱱᱛᱮ᱾ ᱱᱩᱠᱩ ᱫᱚᱯᱮ ᱧᱮᱞ ᱫᱟᱲᱮ ᱠᱚ ᱠᱟᱱᱟ, ᱵᱚᱸᱜᱟ ᱵᱩᱨᱩ ᱠᱚᱠᱚ ᱵᱮᱱᱟᱣ ᱟᱠᱟᱫ ᱠᱚᱣᱟ᱾ ᱱᱚᱣᱟ ᱠᱚ ᱟᱹᱰᱤ ᱮᱢᱟᱱ ᱛᱮᱭᱟᱜ ᱠᱚ ᱟᱹᱜᱩ ᱟᱠᱟᱫᱼᱟ, ᱥᱟᱹᱲᱤ ᱥᱟᱭᱟ ᱡᱚᱛᱚ ᱪᱮᱫ ᱞᱮᱠᱟᱱᱟᱜ ᱯᱮ ᱠᱷᱚᱡᱚᱜᱼᱟ ᱚᱱᱠᱟᱱᱟᱜ ᱯᱮ ᱧᱟᱢ ᱫᱟᱲᱮᱭᱟᱜᱼᱟ᱾ ᱢᱟᱱᱮ ᱟᱹᱫᱤᱵᱟᱹᱥᱤ ᱠᱚᱣᱟᱜ ᱡᱟᱦᱟᱸ ᱱᱚᱜᱼᱚᱭ ᱱᱩᱠᱩ ᱵᱚᱸᱜᱟ ᱠᱚ ᱟᱹᱰᱤ ᱪᱚᱨᱚᱠ ᱱᱚᱰᱮ ᱜᱮ ᱵᱮᱱᱟᱣ ᱦᱚᱸ ᱪᱟᱹᱞᱩ ᱟᱠᱟᱫᱼᱟ, ᱱᱚᱰᱮ ᱜᱮᱠᱚ ᱟᱹᱠᱷᱨᱤᱧᱮᱫ ᱠᱚᱣᱟ ᱥᱚᱸᱜᱮ ᱥᱚᱸᱜᱮ᱾ ᱱᱩᱭᱮ ᱵᱮᱱᱟᱣᱮᱫ ᱠᱚᱣᱟ ᱟᱨ ᱠᱚ ᱟᱹᱠᱷᱨᱤᱧᱮᱫ ᱠᱚᱣᱟ᱾ ᱱᱚᱝᱠᱟ ᱜᱮ ᱵᱚᱸᱜᱟ ᱱᱚᱣᱟ ᱥᱟᱭᱤᱰ ᱨᱮᱫᱚ ᱵᱚᱸᱜᱟ ᱢᱮᱱᱟᱜ ᱠᱚᱣᱟ᱾ ᱱᱚᱜᱼᱚ ᱱᱚᱣᱟ ᱠᱚ ᱟᱹᱰᱤᱜᱟᱱ ᱪᱮᱫ ᱞᱮᱠᱟᱱᱟᱜ ᱡᱤᱱᱤᱥ ᱠᱚ ᱦᱟᱛᱟᱣ ᱨᱮᱭᱟᱜ ᱢᱮᱱᱟᱜᱼᱟ, ᱡᱚᱛᱚ ᱞᱮᱠᱟᱱᱟᱜ ᱢᱮᱱᱟᱜᱼᱟ ᱱᱚᱰᱮ᱾ ᱱᱚᱣᱟ ᱥᱟᱹᱲᱤ ᱫᱚᱠᱟᱱ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱡᱚᱛᱚ ᱦᱚᱲ᱾ ᱱᱚᱣᱟ ᱠᱚ ᱡᱩᱫᱤ ᱯᱮ ᱦᱤᱡᱩᱜ ᱠᱷᱟᱱ, ᱱᱚᱣᱟ ᱠᱚᱯᱮ ᱦᱟᱛᱟᱣ ᱫᱟᱲᱮᱭᱟᱜᱼᱟ᱾ ᱪᱮᱫ ᱪᱮᱫ ᱵᱮᱥ ᱵᱮᱥᱟᱜ ᱢᱮᱱᱟᱜᱼᱟ᱾ ᱟᱯᱮ ᱧᱮᱞ ᱫᱟᱲᱮᱭᱟᱜ ᱠᱟᱱ ᱜᱮᱭᱟ ᱪᱮᱫ ᱛᱮ, ᱠᱟᱴ ᱛᱮᱠᱚ ᱵᱮᱱᱟᱣ ᱟᱠᱟᱫ᱾ ᱱᱚᱣᱟ ᱫᱚ ᱠᱟᱴ ᱜᱮ, ᱡᱚᱛᱚ ᱠᱟᱴ ᱨᱮᱭᱟᱜ᱾ ᱱᱚᱝᱠᱟ ᱜᱮ ᱟᱹᱰᱤ ᱟᱭᱢᱟ ᱫᱚᱠᱟᱱ ᱠᱚ ᱦᱮᱡ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ᱾ ᱟᱨ ᱡᱩᱫᱤ ᱯᱮ ᱦᱮᱡ ᱠᱟᱛᱮ ᱯᱮ ᱧᱮᱞ ᱫᱟᱲᱮᱭᱟᱠᱚ ᱠᱷᱟᱱ, 26 ᱠᱷᱚᱱ 5 ᱛᱟᱹᱨᱤᱠᱷ ᱫᱷᱟᱹᱵᱤᱡ ᱪᱟᱹᱞᱩ ᱟᱠᱟᱱᱟ᱾ ᱧᱮᱞ ᱫᱟᱲᱮᱭᱟᱜᱼᱟ ᱯᱮ, ᱯᱷᱮᱵᱽᱨᱩᱣᱟᱨᱤ 5 ᱛᱟᱹᱨᱤᱠᱷ ᱫᱷᱟᱹᱵᱤᱡ ᱪᱟᱹᱞᱩᱜᱼᱟ ᱦᱟᱸᱜ᱾ 5 ᱛᱟᱹᱨᱤᱠᱷ ᱫᱚ ᱞᱟᱥᱴ ᱠᱟᱱᱟ᱾ ᱱᱚᱣᱟ ᱡᱟᱭᱜᱟ ᱫᱚ ᱦᱟᱸᱜ ᱡᱟᱦᱟᱸ ᱯᱨᱳᱜᱨᱟᱢ ᱦᱩᱭᱩᱜᱼᱟ, ᱱᱤᱛ ᱱᱚᱸᱰᱮ ᱜᱮ ᱮᱱᱮᱡ ᱥᱮᱨᱮᱧ ᱠᱚᱫᱚ ᱦᱩᱭᱩᱜᱼᱟ, ᱠᱟᱞᱪᱟᱨᱟᱞ ᱯᱨᱳᱜᱨᱟᱢ᱾ ᱱᱚᱸᱰᱮ ᱧᱮᱞ ᱫᱟᱲᱮᱭᱟᱜ ᱠᱟᱱᱟ, ᱱᱚᱣᱟ ᱠᱚ ᱫᱩᱲᱩᱵᱼᱟ ᱦᱚᱲ ᱧᱮᱞ ᱫᱟᱲᱮᱭᱟᱜᱼᱟ, ᱯᱨᱳᱜᱨᱟᱢ ᱦᱩᱭᱩᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ